ᱮᱴᱟᱜ ᱚᱲᱟᱜ ᱨᱮ ᱢᱮᱨᱚᱢ ᱜᱩᱯᱤ ᱠᱮᱛᱮ ᱞᱟᱡ ᱟᱹᱥᱩᱞ ᱢᱮᱱᱫᱚ ᱟᱹᱫᱤᱵᱟᱹᱥᱤ ᱨᱟᱥᱴᱨᱚᱯᱚᱛᱤ ᱴᱟᱭ ᱠᱮᱛᱮ ᱪᱤᱠᱟᱹᱱ ᱯᱷᱟᱭᱫᱟ? ᱦᱚ ᱠᱚ ᱡᱚᱢᱮ ᱛᱮᱭᱟᱜ ᱠᱟᱠᱚ ᱱᱟᱢᱮᱛᱟᱱ ᱥᱚᱢᱚᱭ ᱨᱮ ᱨᱟᱥᱴᱨᱚᱯᱚᱛᱤ ᱯᱨᱮᱥᱚᱨᱮ ᱛᱟᱱᱟ ᱥᱟᱱᱛᱟᱲᱤ ᱛᱮ ᱱᱤᱭᱩᱡᱽ ᱪᱟᱹᱞᱩᱭ ᱯᱮ᱾ ᱛᱤᱥᱤᱝᱚ ᱨᱟᱥᱴᱨᱚᱯᱚᱛᱤᱭᱟᱜ ᱡᱤᱞᱟ ᱢᱚᱭᱩᱨᱵᱷᱚᱸᱡᱽ ᱡᱤᱞᱟ ᱨᱮ ᱦᱚ ᱠᱚ ᱢᱤᱫ ᱩᱲᱤ ᱡᱚᱢᱮ ᱛᱮᱭᱟᱜ ᱠᱚ ᱱᱟᱢᱮᱛᱟᱱ ᱨᱮ ᱢᱤᱫ ᱩᱲᱤ ᱠᱟᱠᱚ ᱱᱟᱢᱮᱛᱟᱱᱟ᱾ ᱱᱤᱢᱤᱱ ᱢᱟᱨᱟᱝ ᱨᱟᱵᱟᱝ ᱨᱮ ᱩᱭᱩᱱ ᱛᱮᱭᱟᱜ ᱠᱚᱢᱵᱚᱲ ᱵᱟᱹᱱᱩᱜᱼᱟ, ᱛᱩᱥᱤᱝᱮᱱ ᱛᱮᱭᱟᱜ ᱥᱩᱛᱩᱭ ᱵᱟᱹᱱᱩᱜᱼᱟ᱾ ᱫᱚ ᱵᱟᱜ ᱛᱟᱱᱟ, ᱟᱭᱟᱜ ᱵᱟᱯᱟ 2 ᱵᱚᱨᱥᱚ ᱟᱭᱟᱨ ᱨᱮ ᱜᱚᱡ ᱮᱱᱟ, ᱤᱱᱠᱟᱹᱱᱟᱜ ᱨᱮ ᱟᱭᱟᱜ ᱢᱟ 2 ᱢᱟᱥ ᱵᱟᱭᱱᱟ ᱜᱚᱡ ᱮᱱᱟ᱾ ᱮᱴᱟᱜ ᱚᱲᱟᱜ ᱨᱮ ᱵᱮᱞᱟ ᱛᱟᱹᱬᱤ ᱜᱟᱥᱟᱨ ᱠᱮᱛᱮ ᱚᱸᱰᱚᱜ ᱢᱮᱨᱚᱢ ᱜᱩᱯᱤ ᱠᱮᱛᱮ ᱞᱟᱡ ᱠᱚ ᱟᱹᱥᱩᱞ ᱛᱮᱱᱮ ᱢᱚᱭᱟ ᱟᱢᱵᱚᱨᱚᱵ ᱦᱚᱱ ᱠᱚ᱾ ᱱᱮᱞᱮᱠᱟᱱ ᱥᱛᱷᱤᱛᱤ ᱱᱮᱞᱱᱟᱢ ᱟᱠᱟᱱᱟ ᱢᱚᱭᱩᱨᱵᱷᱚᱸᱡᱽ ᱰᱤᱥᱴᱨᱤᱠᱴ ᱠᱚᱯᱛᱤᱯᱚᱫᱟ ᱵᱞᱚᱠ ᱨᱟᱱᱤᱯᱚᱠᱷᱨᱤ ᱯᱚᱧᱪᱟᱭᱮᱛ ᱨᱮᱱᱟᱜ ᱯᱨᱚᱫᱷᱟᱱ ᱥᱟᱹᱦᱤ ᱨᱮ᱾ ᱵᱟᱨ ᱥᱤᱨᱢᱮ ᱟᱭᱟᱨ ᱱᱮᱱ ᱟᱢᱵᱚᱨᱚᱵ ᱦᱚᱱ ᱠᱚᱣᱟᱜ ᱟᱯᱩ ᱠᱨᱩᱯᱟ ᱥᱤᱝ ᱵᱚᱸᱜᱟ ᱫᱤᱥᱚᱢ ᱮᱱᱟ᱾ ᱵᱟᱨ ᱪᱟᱸᱰᱩ ᱦᱚᱵᱟᱭᱮᱱᱟ ᱱᱮᱱ ᱦᱚᱱ ᱠᱚᱣᱟᱜ ᱮᱸᱜᱟ ᱪᱩᱢᱵᱲᱩ ᱥᱤᱝ ᱵᱚᱸᱜᱟ ᱫᱤᱥᱚᱢ ᱮᱱᱟ᱾ ᱮᱱ ᱪᱟᱱᱟᱵ ᱱᱮᱱ ᱦᱚᱱ ᱠᱚᱣᱟᱜ ᱡᱤᱵᱚᱱ ᱮᱥᱩ ᱫᱩᱠᱩ ᱛᱮ ᱯᱟᱨᱚᱢᱮᱱ ᱛᱟᱱᱟ᱾ ᱢᱟᱨᱟᱝ ᱠᱩᱭ ᱦᱚᱱ ᱡᱮᱢᱟ ᱥᱤᱝ 10 ᱥᱟᱞ ᱩᱢᱮᱨ ᱨᱮ ᱮᱴᱟᱜ ᱚᱲᱟᱜ ᱨᱮ ᱢᱮᱨᱚᱢᱮ ᱜᱩᱯᱤ ᱠᱚ ᱛᱟᱱᱟ, ᱟᱸᱰᱚ ᱮᱴᱟᱜ ᱚᱲᱟᱜ ᱨᱮ ᱵᱮᱞᱟ ᱛᱟᱹᱬᱤ ᱜᱟᱥᱟᱨ ᱠᱮᱛᱮ ᱟᱡᱨᱮᱱ ᱩᱸᱰᱤ ᱢᱤᱥᱤ ᱠᱚᱣᱟᱜ ᱞᱟᱡ ᱮ ᱟᱹᱥᱩᱞ ᱛᱮᱱᱮ᱾ ᱢᱟᱨᱟᱝ ᱢᱟᱨᱟᱝ ᱵᱟᱹᱵᱩ ᱵᱟᱭᱠᱮ ᱛᱮᱠᱚ ᱫᱩᱵᱮᱠᱮᱱ ᱟᱹᱫᱤᱵᱟᱹᱥᱤ ᱱᱮᱛᱟ ᱢᱚᱱᱛᱨᱤ ᱠᱚ ᱨᱮᱸᱜᱮᱡ ᱫᱚ ᱪᱤᱱᱟᱜ ᱛᱟᱱᱟ ᱱᱮᱱ ᱦᱚᱱ ᱠᱚᱠᱚ ᱠᱩᱞᱤ ᱠᱚ ᱨᱮᱠᱚ ᱟᱴᱠᱟᱨ ᱫᱟᱭᱮᱜᱼᱮ᱾ ᱵᱟᱨ ᱪᱟᱸᱰᱩ ᱦᱚᱵᱟᱭᱮᱱᱟ ᱦᱟᱛᱩ ᱨᱮᱱ ᱦᱚ ᱠᱚ ᱢᱩᱥᱤᱝ ᱢᱩᱥᱤᱝ ᱫᱚ ᱡᱚᱢᱮ ᱛᱮᱭᱟᱜ ᱠᱚ ᱮᱢᱟ ᱠᱚᱣᱟ, ᱟᱸᱰᱚ ᱢᱩᱥᱤᱝ ᱢᱩᱥᱤᱝ ᱫᱚ ᱟᱠᱚ ᱱᱟᱞᱟ ᱟᱹᱜᱩ ᱠᱮᱫ ᱪᱟᱣᱞᱤ ᱠᱚᱜᱮ ᱢᱟᱹᱰᱤ ᱩᱛᱩ ᱠᱮᱛᱮ ᱠᱚ ᱡᱚᱢᱮ ᱛᱟᱱᱟ᱾ ᱤᱧᱟᱹᱜ ᱧᱩᱛᱩᱢ ᱫᱚ ᱥᱟᱫᱷᱩ ᱥᱤᱝ᱾ ᱦᱟᱛᱩ? ᱦᱟᱛᱩ ᱨᱟᱱᱤᱯᱩᱠᱷᱨᱤ᱾ ᱠᱚᱱ ᱫᱚ ᱯᱚᱧᱪᱟᱭᱮᱛ? ᱯᱚᱧᱪᱟᱭᱮᱛ ᱫᱚ ᱨᱟᱱᱤᱯᱩᱠᱷᱨᱤ ᱜᱮ᱾ ᱥᱚᱨᱚᱛᱚᱯ ᱛᱟᱱᱟ᱾ ᱤᱧ ᱫᱚ ᱟᱞᱮ ᱱᱮᱸᱰᱮ ᱟᱧᱟᱜ ᱫᱟᱫᱟ ᱞᱮᱠᱟᱱᱤᱡ ᱛᱟᱭᱞᱮᱱᱟ᱾ ᱫᱚ 2 ᱵᱚᱨᱥᱚ ᱦᱚᱵᱟᱭᱮᱱᱟᱭ ᱜᱚᱡ ᱮᱱᱟ᱾ ᱱᱮᱛᱨᱮᱭᱚ ᱤᱨᱟ ᱛᱟᱭ ᱛᱟᱭᱞᱮᱱᱟ᱾ ᱢᱚᱭᱟ ᱦᱚᱱ ᱠᱚ ᱟᱭᱛᱟᱨ ᱠᱚ ᱛᱟᱭ ᱠᱤᱱᱟ᱾ ᱮᱱ ᱪᱟᱱᱟᱢ ᱱᱮ ᱵᱟᱨ ᱪᱟᱸᱫᱚ ᱦᱚᱵᱟᱭᱮᱱᱟ ᱮᱸᱜᱟᱣ ᱜᱚᱡ ᱮᱱᱟ᱾ ᱱᱟ ᱦᱚᱱ ᱠᱚ ᱥᱩᱨ ᱠᱚ ᱟᱢᱵᱟᱨ ᱵᱟᱠᱟᱱᱟ᱾ ᱪᱟᱣᱞᱮ ᱠᱟᱠᱚ ᱱᱟᱢᱮ ᱛᱟᱱᱟ? ᱪᱟᱣᱞᱮ ᱦᱚᱸ ᱠᱟᱠᱚ ᱱᱟᱢᱮ ᱛᱟᱱᱟ, ᱡᱟᱦᱟᱱᱟᱜ ᱦᱚᱸ ᱠᱟᱠᱚ ᱱᱟᱢᱮ ᱛᱟᱱᱟ᱾ ᱮᱥᱩ ᱯᱩᱨᱟᱹ ᱠᱚᱥᱴᱚ ᱨᱮ ᱢᱮᱱᱟᱜ ᱠᱚᱣᱟ᱾ ᱮᱱ ᱫᱚ ᱟᱧᱛᱟ ᱠᱚ ᱥᱮᱱᱚᱜ ᱛᱟᱱᱟ, ᱠᱟᱠᱟ ᱠᱟᱠᱟ ᱢᱮᱱᱛᱮ ᱠᱚ ᱠᱟᱡᱤ ᱟᱧᱛᱟ ᱨᱮᱭᱚ᱾ ᱟᱯᱤ ᱦᱚᱱ ᱠᱚ ᱢᱮᱱᱟᱜ ᱠᱚᱣᱟ, ᱟᱧ ᱮᱱ ᱦᱚᱱ ᱠᱚ ᱞᱟᱜᱮ ᱫᱚ ᱠᱟᱧ ᱮᱢ ᱫᱟᱭᱮ ᱛᱟᱱᱟ᱾ ᱚᱸᱰᱚ ᱟᱹᱧ ᱤᱱᱠᱟᱭᱛᱮ ᱨᱮᱜᱮ ᱱᱮᱱ ᱦᱚᱱ ᱠᱚ ᱪᱤᱢᱤᱱ ᱨᱮᱸᱜᱮᱡ ᱨᱮᱠᱚ ᱛᱟᱭᱱᱮ ᱢᱮᱱᱛᱮ ᱟᱹᱧ ᱦᱟᱹᱴᱤᱧ ᱟᱠᱚ ᱛᱟᱱᱟᱹᱧ ᱪᱟᱣᱞᱮ ᱠᱚ, ᱮᱱᱛᱮ ᱢᱚᱡᱽᱨᱮ ᱢᱚᱡᱽᱨᱮ ᱤᱱᱟᱹ ᱠᱚ ᱢᱟᱹᱰᱤ ᱛᱮᱱᱮ ᱠᱚ ᱡᱚᱢᱮ ᱛᱟᱱᱟ ᱠᱚ᱾ ᱟᱹᱧ ᱩᱲᱩᱭ ᱛᱮᱱᱮ ᱧᱮᱞ ᱠᱚ ᱛᱟᱱᱟᱹᱧ, ᱟᱹᱧ ᱥᱩᱨ ᱪᱤᱱᱟᱹᱜ ᱤᱧ ᱪᱤᱠᱟᱹᱭᱟ, ᱟᱹᱧ ᱛᱟᱨᱮ ᱤᱱᱠᱚᱢ ᱵᱟᱹᱱᱩᱜᱼᱟ᱾ ᱦᱚᱱ ᱠᱚ ᱡᱟᱭ ᱯᱟᱭ ᱠᱚ ᱥᱮᱱᱚᱜᱼᱟ, ᱢᱮᱨᱚᱢ ᱠᱚᱠᱚ ᱜᱩᱯᱤᱭᱮ, ᱪᱤ ᱤᱱᱠᱟ ᱠᱚ ᱱᱟᱞᱟᱭ ᱪᱤ ᱠᱚᱣᱟ ᱠᱚ, ᱮᱱᱠᱚᱭᱛᱮ ᱡᱚᱢ ᱠᱚᱠᱚ ᱮᱢᱟ ᱠᱚ ᱛᱟᱱᱟ ᱠᱚ ᱢᱩᱥᱤᱝ ᱢᱩᱥᱤᱝ ᱢᱤᱢᱤ ᱛᱟᱹᱬᱤ, ᱤᱱᱟᱹ ᱠᱚ ᱡᱚᱢ ᱠᱮᱛᱮ ᱚᱣᱟᱜ ᱠᱚᱛᱮ ᱠᱚ ᱦᱤᱡᱩᱜ ᱛᱮᱱᱛᱮ ᱜᱤᱛᱤᱡ ᱵᱟᱥᱟ ᱠᱚ ᱛᱟᱭᱤᱱ ᱛᱮᱱᱮ᱾ ᱥᱚᱢᱚᱭ ᱨᱮ ᱢᱩᱥᱤᱝ ᱢᱩᱥᱤᱝ ᱥᱠᱩᱞ ᱠᱚ ᱥᱮᱱᱚᱜ ᱛᱟᱱᱟ, ᱡᱚᱢ ᱧᱟᱢᱚᱜ ᱛᱟᱱᱟ ᱢᱮᱱᱛᱮ ᱚᱝᱜᱚᱱᱵᱟᱲᱤ, ᱤᱱᱛᱟ ᱠᱚ ᱡᱚᱢ ᱦᱤᱡᱩᱜ ᱠᱮᱛᱮ ᱠᱚ ᱦᱤᱡᱩᱜ ᱛᱮᱱᱮ ᱟᱠᱚᱣᱟᱜ ᱥᱩᱛᱩᱭ ᱯᱮᱱᱴ ᱨᱮᱠᱚ ᱤᱱᱠᱟ ᱰᱚᱠᱨᱟ ᱠᱟᱱᱟ ᱠᱚ ᱛᱟᱭᱱᱮ᱾ ᱮᱱᱠᱟ ᱟᱞᱮ ᱥᱟᱵᱚᱱ ᱥᱩᱱᱩᱢ ᱠᱤᱨᱤᱧ ᱞᱟᱹᱜᱤᱫ 10-20 ᱴᱟᱠᱟ ᱞᱮ ᱮᱢᱟ ᱠᱚᱣᱟ, ᱮᱱᱛᱮᱜᱮ ᱤᱱᱟᱹ ᱛᱮᱠᱚ ᱪᱟᱞᱟᱣ ᱮᱱ ᱛᱟᱞᱮ᱾ ᱮᱱ ᱞᱮᱠᱟ ᱢᱮᱱᱟᱜ ᱠᱚᱣᱟ᱾ ᱟᱞᱮ ᱤᱱᱟᱹ ᱢᱮᱱᱛᱮ ᱩᱲᱩᱭ ᱛᱮᱱᱮᱧ ᱟᱹᱧ ᱪᱤᱞᱤᱠᱮ ᱟᱭᱟᱨ ᱯᱟᱨᱮ ᱱᱮᱱ ᱦᱚᱱ ᱠᱚ ᱱᱟᱝ ᱡᱟᱭ ᱩᱲᱩᱜ ᱵᱮᱴᱟ ᱠᱚᱨᱮ ᱫᱚ ᱡᱟᱢ ᱟᱢᱵᱟᱨ ᱵᱟᱠᱟᱱ ᱨᱮᱭᱚ ᱠᱚ ᱥᱠᱩᱞ ᱠᱚᱨᱮ ᱠᱚ ᱱᱟᱢᱮ ᱨᱮᱫᱚ ᱟᱠᱚᱣᱟᱜ ᱵᱷᱚᱵᱤᱥᱥᱚᱛ ᱞᱟᱹᱜᱤᱫ ᱠᱤᱪᱷᱩ ᱟᱭᱟᱨ ᱯᱟ ᱦᱚᱵᱚᱜᱼᱟ ᱢᱮᱱᱛᱮᱧ ᱪᱮᱥᱴᱟᱭ ᱛᱟᱱᱟ᱾ ᱪᱮ ᱟᱹᱧ ᱤᱱᱟᱹ ᱞᱟᱹᱜᱤᱫ ᱛᱮ ᱠᱟᱡᱤ ᱛᱮᱱᱮ ᱱᱮᱱ ᱦᱚᱱ ᱠᱚ ᱞᱟᱹᱜᱤᱫ ᱫᱚ ᱡᱟᱭ ᱥᱚᱨᱠᱟᱨᱮ ᱩᱲᱩᱜ ᱠᱚ ᱠᱟᱜ, ᱚᱱᱟ ᱧᱮᱞ ᱠᱚ ᱠᱟᱜ ᱢᱮᱱᱛᱮ ᱟᱹᱧᱟᱜ ᱠᱟᱡᱤ ᱫᱚ ᱢᱤᱫ ᱜᱮ ᱥᱚᱨᱠᱟᱨ ᱛᱟᱨᱮ ᱟᱹᱧ ᱱᱤᱱᱟᱹᱧ ᱠᱟᱡᱤ ᱛᱮᱱᱤᱧ᱾ ᱟᱭ ᱩᱲᱩᱜ ᱠᱚ ᱠᱟᱜ, ᱚᱱᱟ ᱥᱠᱩᱞ ᱠᱚ ᱱᱟᱢᱮ ᱠᱟᱠᱚ, ᱚᱱᱟ ᱠᱚ ᱯᱟᱲᱟᱣ ᱠᱟᱠᱚ, ᱵᱩᱜᱤ ᱛᱮᱠᱚ ᱛᱟᱭᱚ ᱠᱟᱱᱟ, ᱟᱢᱵᱟᱨᱟᱜ ᱢᱚᱱ ᱠᱚ ᱪᱮᱫ ᱞᱮᱠᱟ ᱠᱚ ᱟᱭᱟᱨ ᱯᱟᱨ ᱵᱟᱲᱟᱣ ᱞᱟᱹᱜᱤᱫ ᱛᱮ ᱱᱮᱱ ᱦᱚᱱ ᱠᱚᱫᱚ ᱢᱮᱱᱟᱜ ᱠᱚ ᱢᱮᱱᱛᱮ ᱟᱞᱮ ᱞᱮ ᱩᱲᱩᱜ ᱛᱮᱱ᱾ ᱟᱹᱧᱚ ᱜᱮ ᱨᱮᱸᱜᱮᱡ ᱨᱟᱵᱟᱝ ᱦᱚᱲ ᱛᱟᱱᱟᱹᱧ, ᱟᱹᱧᱚ ᱤᱢᱤᱝ ᱟᱹᱧ ᱛᱟᱨᱮ ᱵᱟᱹᱱᱩᱜᱼᱟ᱾ ᱟᱹᱧᱚ ᱯᱟᱭ ᱴᱤᱠᱮ ᱛᱮᱧ ᱡᱚᱢᱮ ᱛᱟᱱᱟ, ᱟᱹᱧ ᱠᱤᱨᱤᱧ ᱠᱮ ᱛᱮᱞᱮ ᱪᱟᱞᱟᱣ ᱠᱟᱱᱟ, ᱟᱞᱮ ᱜᱮ ᱚᱸᱰᱮ ᱪᱮᱫ ᱢᱮᱱᱟᱹᱧ ᱪᱤᱠᱟᱹᱭᱟ? ᱮᱱ ᱞᱮᱠᱟ ᱟᱹᱧ ᱞᱟᱹᱜᱤᱫ ᱱᱚᱰᱮ ᱥᱟᱦᱟᱡᱽᱡᱚ ᱛᱮᱱ ᱠᱚ ᱚᱠᱚᱭ ᱜᱮ ᱵᱟᱝ ᱠᱚ᱾ ᱟᱹᱧ ᱥᱩᱨ ᱨᱮ ᱠᱟᱠᱟ ᱟᱯᱩ ᱟᱹᱧ ᱛᱟᱨᱮ ᱠᱚ ᱦᱤᱡᱩᱜ ᱠᱚ ᱠᱟᱡᱤ ᱠᱚ ᱨᱟᱜ ᱟᱭᱟ ᱠᱚ ᱯᱮᱱᱴ ᱥᱩᱛᱩᱭ ᱞᱟᱹᱜᱤᱫ ᱢᱤᱸᱰᱚ ᱵᱟᱱᱛᱨᱮ ᱵᱟᱨᱚ ᱜᱮᱧ ᱠᱤᱨᱤᱧ ᱫᱟᱭ ᱠᱚ, ᱟᱹᱧ ᱛᱟᱨᱮ ᱟᱯᱷᱤ ᱦᱚᱱ ᱠᱚ ᱢᱮᱱᱟᱜ ᱠᱚ᱾ ᱟᱹᱧ ᱮᱱ ᱞᱮᱠᱟ ᱯᱚᱨᱤᱥᱛᱷᱤᱛᱤ ᱨᱮᱧ ᱴᱚᱣᱟ ᱠᱟᱱᱟ᱾ ᱤᱱᱟᱹ ᱢᱮᱱᱛᱮ ᱟᱹᱧ ᱥᱚᱨᱠᱟᱨ ᱛᱟᱨᱮᱧ ᱠᱟᱡᱤ ᱛᱮᱱᱮ ᱡᱮ ᱥᱚᱨᱠᱟᱨᱮ ᱩᱲᱩᱜ ᱠᱚ ᱠᱟᱱ ᱮᱱ ᱦᱚᱱ ᱠᱚ ᱪᱮᱫ ᱞᱮᱠᱟ ᱥᱠᱩᱞ ᱠᱚ ᱱᱟᱢ ᱫᱟᱭᱮ, ᱟᱠᱚ ᱥᱠᱩᱞ ᱨᱮᱠᱚ ᱛᱟᱭᱚᱜ ᱛᱮ᱾ ᱚᱠᱚᱱ ᱫᱤᱥᱚᱢ ᱨᱮ ᱟᱹᱫᱤᱵᱟᱹᱥᱤ ᱨᱟᱥᱴᱨᱚᱯᱚᱛᱤ ᱢᱤᱱᱮᱭᱮ, ᱚᱠᱚᱱ ᱫᱤᱥᱚᱢ ᱨᱮ ᱢᱩᱠᱷᱭᱚᱢᱚᱱᱛᱨᱤ ᱟᱹᱫᱤᱵᱟᱹᱥᱤ ᱢᱤᱱᱮᱭᱮ, ᱟᱸᱰᱚ ᱚᱠᱚᱱ ᱱᱤᱨᱵᱟᱪᱚᱱ ᱢᱚᱱᱰᱚᱞᱤ ᱨᱮ ᱟᱵᱩ ᱟᱹᱫᱤᱵᱟᱹᱥᱤ ᱜᱮ ᱢᱤᱸᱰᱚ ᱢᱚᱱᱛᱨᱤ ᱢᱤᱱᱮᱭᱮ, ᱮᱱᱛᱮ ᱨᱮᱭᱚ ᱱᱮᱝᱠᱟᱱ ᱥᱛᱷᱤᱛᱤ ᱱᱮᱞᱱᱟᱢᱚᱜ ᱨᱮᱫᱚ ᱱᱮᱱ ᱥᱟᱥᱚᱱ ᱯᱨᱚᱥᱟᱥᱚᱱ ᱪᱤ ᱨᱟᱡᱽᱛᱚᱱᱛᱨᱚ ᱴᱟᱭᱠᱮ ᱛᱮ ᱵᱮᱠᱟᱨ ᱜᱮᱭᱟ ᱢᱮᱱᱛᱮ ᱵᱩ ᱠᱟᱡᱤ ᱫᱟᱹᱭᱮ᱾ ᱟᱢᱵᱟᱨᱚᱵ ᱦᱚᱱ ᱠᱚ ᱵᱟᱹᱬᱤᱭᱮ ᱥᱩᱛᱩᱭ ᱯᱮᱱᱴᱮ ᱛᱩᱥᱤᱝ ᱠᱮᱛᱮ ᱥᱠᱩᱞ ᱥᱮᱱᱚᱜ ᱞᱟᱹᱜᱤᱫ ᱢᱟᱠᱚ ᱥᱟᱱᱟᱝᱚᱜ ᱛᱟᱱ ᱜᱮᱭᱟ, ᱢᱮᱱᱫᱚ ᱪᱤᱱᱟᱜ ᱠᱚ ᱪᱤᱠᱟᱹᱭᱟ? ᱨᱮᱸᱜᱮᱡ ᱢᱤᱸᱰᱚ ᱱᱮᱝᱠᱟᱱ ᱪᱤᱡᱽ ᱛᱮᱱᱮ ᱡᱩᱫᱤ ᱨᱮᱸᱜᱮᱡ ᱛᱮ ᱞᱟᱡ ᱦᱟᱹᱥᱩ ᱠᱮᱫ ᱢᱮᱭᱟ, ᱮᱱᱫᱚ ᱠᱩᱢᱵᱩᱣᱚᱢ ᱵᱟᱭᱱᱮ, ᱢᱤᱸᱰᱚ ᱰᱚᱠᱟᱭᱮᱛᱚᱢ ᱵᱟᱭᱱᱮ ᱪᱤ ᱢᱤᱸᱰᱚ ᱢᱟᱨᱟᱝ ᱠᱨᱤᱢᱤᱱᱟᱞᱚᱢ ᱵᱟᱭᱱᱮ᱾ ᱱᱮᱱ ᱟᱢᱵᱚᱨᱚᱵ ᱦᱚᱱ ᱠᱚᱣᱟᱜ ᱠᱷᱚᱵᱚᱨ ᱥᱚᱝᱜᱨᱚᱦᱚ ᱠᱮᱛᱮ ᱨᱤᱯᱳᱨᱴᱚᱨ ᱡᱚᱜᱽᱫᱤᱥ ᱢᱩᱨᱢᱩ ᱛᱤᱠᱤᱱ ᱪᱤᱱᱟᱜ ᱠᱤᱱ ᱠᱟᱡᱤ ᱛᱮᱱᱮ ᱟᱭᱩᱢᱮ ᱯᱮ᱾ ᱦᱟᱜᱟ ᱢᱤᱥᱤ ᱠᱚ, ᱱᱮᱱ ᱯᱨᱚᱫᱷᱟᱱ ᱥᱟᱹᱭ ᱦᱟᱹᱛᱩᱨᱮ ᱟᱹᱞᱤᱧ ᱞᱤᱧ ᱦᱤᱡᱩᱜ ᱵᱤᱴᱟᱭᱮᱱᱟ, ᱢᱚᱭᱟ ᱟᱢᱵᱟᱨᱚᱵ ᱦᱚᱱ ᱠᱚᱞᱤᱧ ᱧᱟᱢ ᱞᱮᱫ ᱠᱚᱣᱟ᱾ ᱡᱮᱢᱚᱱ ᱟᱯᱩᱛᱮ ᱠᱨᱩᱯᱟ ᱥᱤᱝ ᱫᱚ 2 ᱥᱤᱨᱢᱟ ᱟᱭᱟᱨᱮ ᱵᱚᱸᱜᱟ ᱛᱟᱞᱟ ᱟᱠᱟᱱᱟ᱾ ᱤᱱᱟᱹ ᱤᱭᱟᱹᱛᱮ ᱢᱤᱫ ᱵᱟᱨ ᱪᱟᱸᱫᱚ ᱟᱭᱟᱨ ᱛᱮ ᱪᱟᱱᱟᱵ ᱛᱮ ᱮᱸᱜᱟᱛᱮ ᱵᱚᱸᱜᱟᱭᱮᱱᱟ᱾ ᱛᱚ ᱮᱥᱩ ᱫᱩᱠᱩ ᱨᱮᱭᱟᱜ ᱠᱟᱡᱤ᱾ ᱥᱚᱨᱯᱚᱧᱪ ᱛᱟ ᱞᱤᱧ ᱥᱮᱱ ᱞᱮᱱᱟ᱾ ᱛᱚ ᱥᱚᱨᱯᱚᱧᱪ ᱞᱤᱧ ᱠᱩᱞᱤ ᱠᱤᱭᱮ, ᱱᱤᱠᱩ ᱦᱚᱱ ᱠᱚᱣᱟᱜ ᱥᱩᱵᱤᱫᱷᱮ ᱟᱠᱚ ᱡᱮᱢᱚᱱ ᱢᱚᱭᱟ ᱦᱚᱱ ᱪᱟᱣᱞᱤ ᱜᱮ ᱠᱟᱠᱚ ᱱᱟᱢᱮ ᱛᱟᱦᱮᱱᱟ, ᱟᱨ ᱨᱮᱥᱚᱱ ᱠᱟᱨᱰ ᱨᱮ ᱱᱩᱛᱩᱢ ᱵᱟᱹᱱᱩᱜᱼᱟ᱾ ᱛᱚ ᱟᱨ ᱢᱤᱭᱮᱫ ᱠᱟᱡᱤ ᱦᱚᱨᱤᱥ ᱪᱚᱱᱫᱨᱚ ᱡᱳᱡᱚᱱᱟ 2000 ᱴᱟᱠᱟ ᱠᱚ ᱱᱟᱢᱮᱭᱟ ᱦᱩᱱᱟᱹᱝ, ᱤᱱᱟᱹ 2000 ᱴᱟᱠᱟ ᱦᱚᱸ ᱱᱟᱜ ᱛᱚᱠ ᱠᱟᱠᱚ ᱱᱟᱢ ᱛᱟᱦᱮᱱᱟ᱾ ᱤᱱᱠᱩ ᱦᱚᱱ ᱟᱠᱚ ᱮᱴᱟᱜ ᱚᱣᱟᱜ ᱨᱮ ᱢᱮᱨᱚᱢ ᱜᱩᱯᱤ ᱠᱮᱛᱮ ᱢᱟᱨᱟᱝ ᱤᱡ ᱦᱚᱱ ᱢᱮᱨᱚᱢᱮ ᱜᱩᱯᱤ ᱠᱚᱣᱟ, ᱢᱟᱹᱰᱤ ᱠᱚ ᱮᱢᱟ ᱠᱚᱣᱟ, ᱢᱟᱹᱰᱤ ᱠᱚ ᱮᱢᱟ ᱠᱚᱛᱮ ᱪᱟᱣᱞᱮ ᱠᱚ ᱮᱢᱟ ᱠᱚᱣᱟ, ᱤᱱᱟᱹ ᱠᱚ ᱡᱚᱢᱮᱭᱟ᱾ ᱛᱚ ᱦᱟᱜᱟ ᱢᱤᱥᱤ ᱠᱚ, ᱟᱹᱞᱤᱧᱟᱜ ᱠᱟᱡᱤ ᱟᱨᱫᱟᱥ ᱦᱚᱵᱟᱣ ᱛᱟᱱᱟ, ᱤᱱᱠᱩ ᱦᱚᱱ ᱠᱚ ᱡᱟᱜᱮ ᱢᱤᱯᱤᱫ ᱪᱩᱯᱩᱫ ᱪᱟᱣᱞᱮ ᱵᱚ ᱮᱢᱟ ᱠᱚᱣᱟ, ᱢᱤᱢᱤᱫ ᱴᱮᱠᱮ ᱯᱚᱭᱥᱟ ᱨᱮᱦᱚᱸ ᱵᱚ ᱮᱢᱟ ᱠᱚᱣᱟ, ᱡᱟᱜᱮ ᱪᱟᱹᱠᱨᱤ ᱮᱠᱮᱫ, ᱱᱩᱠᱨᱤ ᱮᱠᱮᱫ, ᱱᱮᱛᱟ, ᱢᱚᱱᱛᱨᱤ, ᱟᱯᱮ ᱢᱟᱱ ᱠᱚ ᱥᱚᱵᱮᱱ ᱠᱚᱧ ᱟᱨᱫᱟᱥ ᱯᱮᱭᱟ, ᱤᱱᱠᱩ ᱦᱚᱱ ᱛᱟ ᱵᱤᱴᱟᱱ ᱯᱮ, ᱱᱮᱞ ᱠᱚᱯᱮ ᱪᱮᱫ ᱞᱮᱠᱟ ᱢᱮᱱᱟᱜ ᱠᱚᱣᱟ, ᱢᱚᱭᱟ ᱦᱚᱱ, ᱟᱢᱵᱟᱨᱚᱵ ᱦᱚᱱ᱾ ᱱᱟ ᱛᱚᱠ ᱥᱚᱨᱯᱚᱧᱪ ᱪᱤ ᱯᱨᱚᱥᱟᱥᱚᱱ ᱚᱠᱚᱭ ᱦᱚᱸ ᱪᱤᱱᱟᱜ ᱠᱟᱠᱚ ᱪᱤᱨᱜᱟᱹᱞ ᱟᱠᱟᱫᱼᱟ ᱤᱱᱠᱩ ᱞᱟᱹᱜᱤᱫ ᱫᱚ᱾ ᱦᱟᱜᱟ ᱢᱤᱥᱤ ᱠᱚ, ᱟᱯᱮ ᱠᱚᱞᱤᱧ ᱚᱱᱩᱨᱳᱫᱷ ᱯᱮᱭᱟ, ᱱᱤᱭᱟᱹ ᱵᱷᱤᱰᱤᱭᱳ ᱮᱥᱩ ᱯᱩᱨᱮ ᱥᱮᱭᱟᱨ ᱯᱮ᱾ ᱜᱨᱟᱣᱩᱱᱰ ᱡᱤᱨᱳ ᱡᱟᱦᱟᱸ ᱨᱮᱞᱤᱧ ᱛᱤᱸᱜᱩ ᱟᱠᱟᱱᱟ, ᱱᱤᱭᱟᱹ ᱦᱩᱭᱩᱜ ᱠᱟᱱᱟ ᱨᱟᱱᱤ ᱯᱩᱠᱷᱨᱤ ᱯᱚᱧᱪᱟᱭᱮᱛ, ᱦᱟᱛᱩ ᱯᱨᱚᱫᱷᱟᱱ ᱥᱟᱹᱭ᱾ ᱟᱹᱞᱤᱧ ᱜᱮ ᱡᱚᱜᱽᱫᱤᱥ ᱢᱩᱨᱢᱩ, ᱥᱚᱵᱮᱱ ᱠᱚᱜᱮ ᱡᱚᱦᱟᱨ᱾ ᱧᱩᱛᱩᱢ ᱫᱚ ᱢᱚᱱᱴᱩ ᱜᱚᱭᱯᱟᱭ᱾ ᱦᱟᱛᱩ ᱫᱚ? ᱦᱟᱛᱩ ᱱᱤᱭᱟᱹ ᱨᱟᱱᱤ ᱯᱩᱠᱷᱨᱤ᱾ ᱠᱚᱱ ᱯᱚᱧᱪᱟᱭᱮᱛ? ᱱᱤᱭᱟᱹ ᱫᱚ ᱨᱟᱱᱤ ᱯᱩᱠᱷᱨᱤ ᱯᱚᱧᱪᱟᱭᱮᱛ ᱜᱮ᱾ ᱵᱞᱚᱠ ᱫᱚ? ᱵᱞᱚᱠ ᱠᱚᱯᱛᱤᱯᱚᱫᱟ᱾ ᱪᱤᱠᱟᱹᱱ ᱚᱥᱩᱵᱤᱫᱷᱟ ᱱᱤᱠᱩ ᱦᱚᱱ ᱠᱚᱣᱟᱜ? ᱱᱮᱱ ᱦᱚᱱ ᱠᱚᱣᱟᱜ ᱚᱥᱩᱵᱤᱫᱷᱟ ᱵᱟᱜ ᱛᱟᱱᱟ, ᱟᱭᱟᱜ ᱵᱟᱯᱟ 2 ᱵᱚᱨᱥᱚ ᱟᱭᱟᱨᱮ ᱜᱚᱡ ᱮᱱᱟ, ᱤᱱᱠᱟᱹᱱᱟᱜ ᱨᱮ ᱟᱭᱟᱜ ᱢᱟ 2 ᱢᱟᱥ ᱵᱟᱭᱱᱟ ᱜᱚᱡ ᱮᱱᱟ᱾ ᱤᱱᱠᱟᱹᱱ᱾ ᱪᱤᱞᱤ ᱠᱚᱨᱮ ᱠᱚ ᱟᱹᱥᱩᱞᱚᱜ ᱛᱟᱱᱟ? ᱱᱟ ᱟᱹᱥᱩᱞ ᱠᱚ ᱜᱩᱯᱤ ᱠᱚ ᱛᱟᱱᱟ ᱠᱚ ᱡᱟᱭ ᱩᱣᱟᱜ ᱜᱮ᱾ ᱢᱮᱨᱚᱢ ᱠᱚ ᱜᱩᱯᱤ ᱠᱚ? ᱦᱮᱸ, ᱢᱮᱨᱚᱢ ᱠᱚ ᱜᱩᱯᱤ ᱠᱚ ᱛᱟᱱᱟ᱾ ᱤᱱᱠᱩ ᱠᱚ ᱡᱚᱢ ᱠᱚ ᱮᱢᱟ ᱠᱚᱣᱟ? ᱦᱮᱸ᱾ ᱪᱤᱱᱟᱜ ᱵᱤᱱ ᱠᱟᱡᱤᱭᱟ ᱵᱟᱹᱵᱩ? ᱤᱧ ᱫᱚ ᱟᱹᱞᱤᱧ ᱞᱤᱧ ᱥᱟᱱᱟᱢ ᱛᱟᱱᱟ ᱱᱮᱱ ᱱᱚᱱ ᱠᱚ ᱡᱟᱣᱜᱮ ᱟᱹᱞᱤᱧ ᱦᱟᱛᱩ ᱥᱟᱹᱦᱤ ᱦᱤᱥᱟᱹᱵ ᱛᱮ ᱱᱤᱠᱟ ᱛᱮᱜᱮ ᱱᱮᱱ ᱦᱩᱨᱟ ᱞᱤᱧ ᱥᱮᱱᱚᱜ ᱛᱟᱱᱟᱞᱤᱧ᱾ ᱤᱧ ᱫᱚᱠᱚ ᱢᱮᱛᱟᱞᱤᱧᱟᱹ, "ᱫᱟᱫᱟ, ᱟᱞᱮ ᱦᱚᱸᱞᱮ ᱯᱟᱲᱟᱣ ᱟᱠᱚ ᱢᱮᱱᱮᱭᱟ᱾" ᱤᱧ ᱫᱚ ᱟᱹᱞᱤᱧ ᱮᱱ ᱦᱤᱥᱟᱹᱵ ᱛᱮ ᱮᱥᱩᱞᱤᱧ ᱵᱮᱵᱚᱥᱛᱷᱟ ᱠᱮᱫ ᱛᱮ ᱛᱤᱥᱤᱧ ᱟᱹᱞᱤᱧ ᱥᱚᱨᱠᱟᱨ ᱛᱟ ᱟᱹᱞᱤᱧ ᱱᱤᱢᱱᱮ ᱞᱤᱧ ᱟᱨᱫᱟᱥ ᱛᱟᱦᱮᱱᱟ ᱡᱮ ᱟᱠᱚ ᱞᱟᱹᱜᱤᱫ ᱛᱮ ᱥᱠᱩᱞ ᱡᱚᱠᱟ ᱱᱟᱢ ᱱᱚᱜᱼᱟ ᱠᱚ ᱠᱟᱱᱟ ᱥᱚᱨᱠᱟᱨ ᱛᱟ᱾ ᱯᱟᱲᱦᱟᱣ ᱥᱟᱱᱟᱢ ᱠᱚ ᱛᱟᱦᱮᱱᱟ᱾ ᱤᱭᱟᱹ ᱯᱟᱲᱦᱟᱣ ᱥᱟᱱᱟᱢ ᱠᱚ ᱛᱟᱦᱮᱱᱟ᱾ ᱥᱚᱵᱮᱱ ᱜᱮᱠᱚ ᱯᱟᱲᱦᱟᱣᱟ᱾ ᱦᱚᱸ, ᱥᱚᱵᱮᱱ ᱠᱚ ᱯᱟᱲᱦᱟᱣᱟ᱾ ᱮᱱᱠᱷᱟᱱ ᱥᱩᱵᱤᱫᱷᱟ ᱵᱟᱹᱱᱩᱜᱼᱟ᱾ ᱮᱱᱠᱷᱟᱱ ᱥᱩᱵᱤᱫᱷᱟ ᱵᱟᱹᱱᱩᱜᱼᱟ᱾ ᱟᱢᱵᱟᱨᱚᱜ ᱜᱮᱭᱟ᱾ ᱦᱚᱸ, ᱟᱢᱵᱟᱨᱚᱜ ᱜᱮᱭᱟ ᱠᱚ ᱱᱟ, ᱥᱩᱵᱤᱫᱷᱟ ᱵᱟᱹᱱᱩᱜᱼᱟ᱾ ᱚᱸᱰᱮ ᱪᱟᱣᱞᱮ ᱦᱚᱸ ᱠᱟᱠᱚ ᱱᱟᱢᱮ ᱛᱟᱦᱮᱱᱟ ᱟᱠᱚ᱾ ᱢᱚᱭᱮ ᱦᱚᱱ ᱡᱚᱠᱷᱟ ᱠᱟᱠᱚ ᱱᱟᱢᱮ᱾ ᱢᱚᱭᱮ ᱦᱚᱱ ᱡᱚᱠᱷᱟ ᱠᱟᱠᱚ ᱱᱟᱢᱮ ᱛᱟᱦᱮᱱᱟ᱾ ᱟᱭᱟᱜ ᱵᱟᱯᱟ ᱨᱮᱥᱚᱱ ᱨᱮᱫᱚ ᱱᱩᱛᱩᱢ ᱢᱮᱱᱟᱜᱼᱟ, ᱢᱮᱱᱫᱚ ᱜᱚᱡ ᱮᱱᱟ ᱱᱟ, ᱠᱟᱴᱟᱣ ᱮᱱᱟ᱾ ᱟᱭᱟᱜ ᱢᱟ ᱦᱚᱸ ᱤᱱᱠᱟᱹ ᱜᱮ ᱠᱟᱴᱟᱣ ᱮᱱᱟ, ᱱᱟ ᱫᱚ ᱠᱟᱠᱚ ᱱᱟᱢᱮ ᱛᱟᱦᱮᱱᱟ᱾ ᱛᱤᱱᱟᱹᱜ ᱵᱤᱱ ᱚᱱᱩᱨᱳᱫᱷ ᱠᱚᱣᱟ? ᱤᱧ ᱱᱟ ᱞᱤᱧ ᱚᱱᱩᱨᱳᱫᱷ ᱛᱟᱦᱮᱱᱟ, ᱱᱮᱱᱦᱚᱱ ᱠᱚ ᱠᱤᱪᱷᱤ ᱥᱩᱵᱤᱫᱷᱟ ᱠᱚ ᱮᱢ ᱱᱚᱜᱼᱟ ᱠᱚ ᱠᱟᱱᱟ ᱢᱮᱱ ᱠᱮᱫ ᱛᱮᱭᱟ᱾ ᱟᱠᱚ ᱥᱠᱩᱞ ᱥᱩᱵᱤᱫᱷᱟ, ᱡᱚᱢᱟᱜ ᱱᱩᱣᱟᱹᱜ ᱨᱮ ᱥᱚᱵᱮᱱᱟᱜ ᱟᱠᱚ ᱯᱟᱲᱦᱟᱣ ᱠᱮᱛᱮ, ᱥᱤᱠᱠᱷᱟ ᱠᱚ ᱚᱨᱡᱚᱱ ᱠᱮᱛᱮ ᱟᱵᱚ ᱥᱚᱢᱟᱡᱽ ᱞᱟᱹᱜᱤᱫ ᱜᱮ ᱵᱟᱹᱲᱤᱡ ᱵᱮᱵᱚᱥᱛᱷᱟ ᱠᱚ ᱵᱮᱵᱚᱥᱛᱷᱟᱭᱟ ᱟᱭᱟᱨᱯᱟ ᱫᱤᱱ ᱨᱮ᱾ ᱱᱩᱠᱩ ᱫᱚ ᱟᱭᱟᱨᱯᱟ ᱫᱤᱱ ᱨᱮᱱ ᱦᱚᱱ ᱠᱟᱱᱟ ᱠᱚ᱾